ᱱᱮᱛᱟᱨ ᱚᱱᱠᱟᱱ ᱚᱱᱠᱟᱱ ᱦᱚᱲ ᱢᱮᱱᱟᱜ ᱠᱚᱣᱟ ᱵᱟᱝ, ᱢᱮᱱ ᱫᱟᱠᱚ ᱠᱩᱲᱤ ᱫᱚ ᱢᱳᱵᱟᱭᱤᱞ ᱨᱮ ᱧᱮᱞᱛᱮ ᱞᱩᱴᱤ ᱠᱚ ᱟᱨᱟᱜ ᱮᱫᱟ, ᱢᱳᱵᱟᱭᱤᱞ ᱨᱮ ᱧᱮᱞᱛᱮ ᱞᱩᱴᱤ ᱠᱚ ᱟᱨᱟᱜ ᱮᱫᱟ᱾ ᱛᱚᱵᱮ ᱵᱚᱭᱦᱟ, ᱜᱟᱹᱲᱤ ᱫᱚ ᱪᱮᱫ ᱧᱮᱞ ᱠᱟᱛᱮ ᱛᱟᱭᱱᱚᱢ ᱥᱮᱫ ᱛᱮᱠᱚ ᱟᱨᱟᱜ ᱟᱠᱟᱫᱟ? ᱤᱧ ᱢᱟ ᱵᱩᱡᱷᱟᱹᱣ ᱛᱮᱫ ᱜᱮ ᱵᱟᱹᱧ ᱧᱟᱢᱮᱫ ᱠᱟᱱ᱾ ᱫᱷᱟᱹᱴ ᱛᱮᱨᱮ ᱜᱮ᱾ ᱜᱟᱰᱟ ᱨᱮᱱ ᱦᱟᱹᱠᱩ ᱦᱚᱲᱮ ᱧᱮᱞ ᱞᱮᱢ ᱠᱷᱟᱡ ᱵᱟᱝ ᱞᱟᱸᱫᱟᱭᱟᱭ᱾ ᱜᱟᱰᱟ ᱨᱮᱱ ᱦᱟᱹᱠᱩ ᱵᱟᱝ ᱦᱚᱲᱮ ᱧᱮᱞ ᱞᱮᱢ ᱠᱷᱟᱡ ᱞᱟᱸᱫᱟᱭᱟᱭ᱾ ᱞᱮᱠᱤᱱ ᱩᱱᱤ ᱜᱮ ᱡᱷᱟᱹᱞᱤ ᱪᱟᱯᱟᱫ ᱠᱟᱛᱮᱢ ᱵᱟᱨᱦᱮ ᱛᱮᱢ ᱩᱰᱩᱠ ᱞᱮᱠᱷᱟᱡ ᱵᱟᱝ, ᱧᱮᱞᱮᱭᱟᱢ ᱥᱤᱫᱷᱤ ᱯᱷᱟᱸᱫᱟᱭᱟ᱾ ᱦᱮᱸ ᱥᱮ ᱵᱟᱝ ᱵᱚᱭᱦᱟ? ᱥᱟᱹᱨᱤ ᱠᱟᱛᱷᱟᱧ ᱢᱮᱱᱫᱟ, ᱵᱟᱠᱷᱟᱡ ᱜᱟᱰᱟ ᱠᱷᱚᱡ ᱩᱰᱩᱠ ᱠᱟᱛᱮ ᱧᱮᱞ ᱞᱮᱜᱟᱭᱮᱢ᱾ ᱥᱟᱞᱟ ᱫᱟᱬᱟᱱ ᱪᱟᱞᱟᱜ ᱤᱭᱟᱹᱛᱮ ᱥᱟᱭᱠᱮᱞᱤᱧ ᱩᱰᱩᱠ ᱠᱮᱫᱟ, ᱯᱟᱭᱰᱮᱞ ᱠᱤᱫᱟᱹᱧ ᱢᱤᱫ ᱫᱷᱟᱣ, ᱪᱷᱚ ᱫᱷᱟᱣ ᱟᱹᱪᱩᱨ ᱮᱱᱟ᱾ ᱛᱟᱭᱱᱚᱢ ᱛᱮ ᱧᱮᱞ ᱠᱮᱫᱟ ᱟᱹᱪᱩᱨ ᱠᱟᱛᱮ, ᱚᱱᱟ ᱨᱮᱢᱟ ᱪᱮᱱ ᱜᱮᱭᱟ ᱵᱟᱹᱱᱩᱜ᱾ ᱵᱷᱟᱹᱨᱤ ᱢᱩᱥᱠᱤᱞ ᱨᱤᱧ ᱯᱟᱲᱟᱣ ᱮᱱᱟ᱾ ᱢᱳᱵᱟᱭᱤᱞ ᱨᱮ ᱚᱱᱠᱟᱱ ᱚᱱᱠᱟᱱᱟᱜ ᱮᱯ ᱦᱤᱡᱩᱜ ᱠᱟᱱᱟ ᱡᱮ ᱠᱩᱲᱤ ᱦᱚᱲ ᱫᱚᱭ ᱵᱩᱲᱦᱤᱜᱼᱟ ᱟᱨ ᱵᱩᱲᱦᱤ ᱦᱚᱲ ᱫᱚᱭ ᱠᱩᱲᱤᱜᱼᱟ᱾ ᱡᱮ ᱚᱱᱠᱟᱱᱟᱜ ᱮᱯ ᱩᱰᱩᱠ ᱯᱮ ᱡᱮ ᱥᱤᱢ ᱵᱤᱞᱤ